ᱛᱚ ᱠᱟᱛᱷᱟ ᱫᱚ ᱱᱚᱝᱠᱟ ᱞᱮᱠᱟ, ᱟᱵᱚᱣᱟᱜ ᱡᱟᱦᱟᱸ ᱵᱤᱥᱚᱭ ᱛᱟᱦᱮᱸ ᱠᱟᱱᱟ ᱱᱚᱜᱼᱚᱭ ᱵᱟᱨᱥᱤᱧ ᱨᱮᱭᱟᱜ, ᱡᱟᱦᱟᱸ ᱫᱚ language, literature, culture and tradition, ᱟᱹᱰᱤ very significant topic in the present scenario. ᱟᱨ ᱚᱱᱟᱨᱮ ᱪᱮᱫ ᱵᱚᱱ ᱧᱟᱢ ᱠᱮᱫᱟ, ᱪᱮᱫ ᱪᱤᱠᱟᱹᱭᱮᱱᱟ? ᱯᱟᱹᱨᱥᱤ ᱨᱮᱫᱚᱧ ᱞᱟᱹᱭᱟ, ᱞᱮᱝᱜᱩᱭᱮᱡᱽ ᱨᱮᱫᱚᱧ ᱞᱟᱹᱭᱟ, ᱟᱵᱚᱣᱟᱜ ᱯᱟᱹᱨᱥᱤ ᱫᱚ ᱥᱴᱮᱱᱰᱟᱨᱰᱟᱭᱡᱮᱥᱚᱱ ᱪᱟᱞᱟᱜ ᱠᱟᱱᱟ᱾ Standard language, Santali is a standard language. ᱱᱚᱣᱟ ᱫᱚ ᱢᱟᱱᱚᱵ ᱵᱷᱟᱥᱟ ᱠᱟᱱᱟ᱾ ᱱᱚᱣᱟ ᱫᱚ ᱰᱟᱭᱞᱮᱠᱴ ᱦᱚᱸ ᱵᱟᱝ ᱠᱟᱱᱟ, ᱵᱳᱞᱤ ᱦᱚᱸ ᱵᱟᱝ ᱠᱟᱱᱟ᱾ ᱛᱚᱵᱮ ᱱᱚᱣᱟ ᱨᱮ ᱜᱨᱟᱢᱟᱨ ᱯᱳᱨᱥᱚᱱ, ᱚᱱᱟ ᱨᱮᱱᱟᱜ ᱴᱟᱨᱢᱤᱱᱳᱞᱚᱡᱤ, ᱡᱟᱦᱟᱸ ᱧᱩᱛᱩᱢ ᱠᱚ ᱢᱮᱱᱟᱜ ᱛᱟᱵᱚᱱᱟ, ᱚᱱᱟ ᱠᱚ ᱟᱹᱰᱤ ᱦᱚᱲ ᱟᱹᱰᱤ ᱨᱚᱠᱚᱢ ᱠᱚ ᱧᱩᱛᱩᱢᱟᱜ ᱠᱟᱱᱟ᱾ ᱱᱚᱜᱼᱚ ᱱᱟ ᱨᱮ ᱮᱠᱨᱩᱯᱛᱟ ᱟᱹᱜᱩ ᱦᱩᱭᱩᱜᱼᱟ᱾ ᱦᱮᱸ, ᱚᱠᱚᱭ ᱫᱚ ᱠᱟᱹᱡᱽᱱᱩᱢ ᱞᱟᱹᱭᱫᱟᱭ, ᱚᱠᱚᱭ ᱫᱚ ᱠᱟᱱᱣᱟ ᱞᱟᱹᱭᱫᱟᱭ, ᱱᱚᱜᱼᱚ ᱱᱚᱝᱠᱟᱱᱟᱜ᱾ ᱛᱚ ᱱᱚᱣᱟ ᱨᱮ ᱠᱟᱨᱚᱱ ᱢᱤᱫᱴᱟᱝ ᱵᱷᱟᱥᱟ ᱥᱮ ᱢᱤᱫᱴᱟᱝ ᱯᱟᱹᱨᱥᱤ ᱫᱟᱲ ᱢᱟᱠᱟᱲ ᱞᱟᱹᱜᱤᱫ ᱛᱮ ᱱᱚᱝᱠᱟᱱᱟᱜ ᱯᱷᱚᱨᱢ, ᱜᱨᱟᱢᱟᱴᱤᱠᱟᱞ ᱯᱷᱚᱨᱢ ᱫᱚ ᱢᱤᱫ ᱞᱮᱠᱟ ᱜᱮ ᱦᱩᱭ ᱞᱟᱹᱠᱛᱤ ᱠᱟᱱᱟ᱾ ᱱᱚᱣᱟ ᱢᱤᱫᱴᱟᱝ ᱟᱵᱚ ᱵᱚᱱ ᱧᱮᱞ ᱧᱟᱢ ᱠᱮᱫᱟ᱾ ᱱᱤᱛᱚᱜ ᱫᱚᱵᱚᱱ ᱦᱮᱡ ᱞᱮᱱ ᱜᱮ ᱞᱤᱴᱟᱨᱮᱪᱟᱨ ᱨᱮ᱾ ᱛᱮᱦᱮᱧ ᱱᱚᱜᱼᱚᱭ ᱵᱟᱨᱥᱤᱧᱟᱜ ᱡᱟᱦᱟᱸ ᱥᱮᱢᱤᱱᱟᱨ ᱨᱮ ᱧᱮᱞ ᱦᱩᱭᱱᱟ, ᱱᱚᱣᱟ ᱨᱮ ᱵᱤᱥᱚᱭ ᱞᱮᱠᱟᱛᱮ ᱞᱳᱠ ᱥᱟᱦᱤᱛᱛᱚ ᱪᱮᱛᱟᱱ, ᱯᱷᱳᱠ ᱞᱤᱴᱟᱨᱮᱪᱟᱨ ᱪᱮᱛᱟᱱ ᱡᱟᱹᱥᱛᱤ ᱦᱩᱭ ᱟᱠᱟᱱᱟ᱾ ᱢᱚᱰᱟᱨᱱ ᱞᱤᱴᱟᱨᱮᱪᱟᱨ ᱨᱮᱦᱚᱸ ᱦᱮᱡ ᱮᱱ ᱜᱮᱭᱟ ᱟᱭᱢᱟ ᱵᱤᱥᱚᱭ ᱠᱚ, ᱚᱱᱟ ᱨᱮᱱᱟᱜ ᱛᱩᱞᱚᱱᱟ ᱨᱮ ᱞᱳᱠ ᱥᱟᱦᱤᱛᱛᱚ ᱪᱮᱛᱟᱱ ᱟᱵᱚᱣᱟᱜ ᱦᱮᱡ ᱟᱠᱟᱱ ᱜᱮᱭᱟ᱾ ᱦᱮᱡ ᱫᱚ ᱞᱟᱹᱠᱛᱤ ᱠᱟᱱ ᱜᱮᱭᱟ, ᱪᱮᱫᱟᱜ ᱥᱮ ᱥᱟᱱᱛᱟᱲ ᱥᱚᱢᱟᱡᱽ ᱫᱚ ᱴᱮᱦᱟᱸᱰ ᱢᱮᱱᱟᱜᱼᱟ ᱱᱚᱣᱟ ᱞᱳᱠ ᱥᱟᱦᱤᱛᱛᱚ ᱪᱮᱛᱟᱱ᱾ ᱟᱨ ᱢᱚᱰᱟᱨᱱ ᱥᱟᱦᱤᱛᱛᱚ ᱞᱟᱦᱟᱜ ᱠᱟᱱᱟ ᱱᱚᱣᱟ ᱞᱳᱠ ᱥᱟᱦᱤᱛᱛᱚ ᱨᱮᱱᱟᱜ ᱨᱮᱦᱮᱫ ᱛᱤᱸᱜᱩ ᱠᱟᱛᱮ ᱜᱮ᱾ ᱛᱚ ᱚᱱᱟ ᱞᱮᱠᱟᱛᱮ ᱴᱷᱤᱠ ᱜᱮᱭᱟ, ᱟᱹᱰᱤ ᱨᱚᱠᱚᱢ ᱥᱟᱦᱤᱛᱛᱚ ᱨᱮᱱᱟᱜ ᱵᱤᱫᱷᱟ ᱦᱮᱡ ᱟᱠᱟᱱᱟ, ᱢᱮᱱᱟ ᱮᱴᱟᱜ ᱵᱤᱫᱷᱟ ᱠᱚ ᱵᱷᱤᱛᱨᱤ ᱨᱮ ᱵᱷᱨᱚᱢᱚᱱ ᱥᱟᱦᱤᱛᱛᱚ ᱫᱚ ᱠᱚᱢ ᱜᱮᱭᱟ, ᱡᱟᱦᱟᱸ ᱫᱚ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱭᱟᱹ ᱩᱰᱩᱠ ᱠᱟᱫᱟᱭ᱾ ᱟᱨ ᱟᱵᱚᱣᱟᱜ ᱰᱟᱭᱨᱤ ᱞᱤᱴᱟᱨᱮᱪᱟᱨ ᱦᱚᱸ ᱥᱮᱴᱮᱨ ᱟᱠᱟᱱᱟ, ᱡᱟᱦᱟᱸ ᱫᱚ ᱰᱚᱠᱴᱚᱨ ᱥᱩᱨᱤᱛ ᱠᱩᱢᱟᱨ ᱵᱷᱳᱣᱢᱤᱠ ᱡᱷᱟᱲᱠᱷᱚᱸᱰ ᱰᱟᱭᱨᱤ ᱢᱮᱱᱛᱮ ᱚᱱᱟ ᱦᱚᱸ ᱯᱟᱵᱽᱞᱤᱥ ᱠᱟᱱᱟ ᱟᱨᱠᱤ᱾ ᱚᱱᱠᱟᱜᱮ ᱮᱴᱟᱜ ᱮᱴᱟᱜ ᱵᱤᱥᱚᱭ ᱠᱚ ᱦᱚᱸ ᱞᱟᱦᱟ ᱤᱫᱤᱜ ᱠᱟᱱᱟ ᱚᱥᱴᱨᱤᱠ ᱜᱨᱩᱯ ᱨᱮᱱᱟᱜ ᱮᱴᱟᱜ ᱯᱟᱹᱨᱥᱤ ᱛᱩᱞᱚᱱᱟ ᱨᱮ᱾ ᱚᱱᱟᱛᱮ ᱞᱟᱹᱭ ᱫᱟᱲᱮᱭᱟᱜᱼᱟ ᱵᱚᱱ, the Santali is a representative language among Austric group of languages. ᱱᱤᱛᱚᱜ ᱫᱚᱵᱚᱱ ᱦᱮᱡ ᱞᱮᱱ ᱜᱮ ᱟᱵᱚᱣᱟᱜ ᱞᱟᱠᱪᱟᱨ ᱨᱮ᱾ ᱞᱟᱠᱪᱟᱨ ᱢᱟᱱᱮ ᱱᱚᱝᱠᱟᱱ ᱵᱤᱥᱚᱭ ᱠᱟᱱᱟ, ᱡᱟᱦᱟᱸ ᱨᱮᱫᱚ ᱫᱷᱚᱨᱚᱢ ᱢᱮᱱᱟᱜᱼᱟ, ᱡᱟᱦᱟᱸ ᱨᱮᱫᱚ ᱟᱵᱚᱣᱟᱜ ᱯᱚᱨᱚᱢᱯᱚᱨᱟ ᱢᱮᱱᱟᱜᱼᱟ᱾ So, ᱞᱟᱠᱪᱟᱨ is a polysemy word. As you know, the one word has more than one meaning and the meanings are related. This is known as polysemy word. ᱟᱵᱚ ᱡᱚᱠᱷᱚᱱ ᱠᱟᱞᱪᱟᱨ ᱵᱚᱱ ᱞᱟᱹᱭ ᱮᱫᱟ, ᱚᱱᱟ ᱨᱮᱜᱮ ᱟᱵᱚᱣᱟᱜ ᱫᱷᱚᱨᱚᱢ ᱦᱚᱸ ᱦᱤᱡᱩᱜ ᱠᱟᱱᱟ, ᱚᱱᱟ ᱨᱮᱜᱮ ᱟᱵᱚᱣᱟᱜ ᱟᱹᱨᱤᱪᱟᱹᱞᱤ ᱦᱤᱡᱩᱜ ᱠᱟᱱᱟ, ᱚᱱᱟ ᱨᱮᱜᱮ ᱯᱚᱨᱚᱢᱯᱚᱨᱟ ᱦᱤᱡᱩᱜ ᱠᱟᱱᱟ᱾ ᱱᱚᱜᱼᱚ ᱱᱚᱝᱠᱟᱱᱟᱜ᱾ ᱛᱚ ᱚᱱᱟᱨᱮ ᱡᱮ ᱟᱹᱨᱩ ᱯᱷᱮᱨᱟᱜ ᱠᱟᱱᱟ, ᱚᱱᱟ ᱢᱟᱵᱚᱱ ᱴᱷᱤᱠᱟᱹᱭᱮᱫ ᱜᱮᱭᱟ᱾ ᱯᱟᱹᱦᱤᱞ ᱞᱮᱠᱟ ᱥᱟᱱᱟᱢᱟᱜ ᱞᱟᱠᱪᱟᱨ ᱵᱟᱹᱱᱩᱜᱼᱟ᱾ ᱥᱟᱹᱨᱤ ᱨᱮᱫᱚ ᱱᱚᱣᱟ ᱵᱚᱱ ᱧᱮᱞ ᱮᱫᱟ ᱡᱮ ᱯᱨᱟᱫᱮᱥᱤᱠ ᱞᱟᱠᱪᱟᱨ ᱜᱮ ᱨᱤᱦᱤᱴ ᱢᱮᱱᱟᱜᱼᱟ᱾ ᱟᱵᱚ ᱫᱚ ᱳᱭᱮᱥᱴ ᱵᱮᱝᱜᱚᱞ ᱨᱮᱱᱟᱜ ᱜᱮᱵᱚᱱ ᱧᱮᱞ ᱫᱟᱲᱮᱭᱟᱜᱼᱟ᱾ ᱵᱤᱦᱟ ᱵᱟᱯᱞᱟ ᱨᱮ, ᱦᱮᱸ, ᱢᱟᱹᱱ ᱫᱤᱥᱚᱢ ᱟᱨ ᱥᱤᱞᱫᱟᱹ ᱫᱤᱥᱚᱢ ᱡᱚᱠᱷᱚᱱ ᱜᱚᱱᱚᱝ ᱯᱚᱱ ᱠᱚ ᱮᱢᱟ, ᱡᱩᱫᱤ ᱠᱩᱲᱤ ᱨᱮᱱ ᱟᱭᱳ ᱵᱟᱵᱟ, ᱵᱟᱹᱦᱩ ᱨᱮᱱ ᱟᱭᱳ ᱵᱟᱵᱟ ᱢᱮᱱᱟᱜ ᱠᱤᱱᱟ, ᱮᱱᱠᱷᱟᱱ ᱵᱟᱨᱭᱟ ᱜᱚᱱᱚᱝ ᱞᱟᱜᱟᱜᱼᱟ᱾ ᱥᱟᱛᱮ ᱫᱟᱜ ᱴᱷᱚᱸᱜᱟ ᱫᱟᱜ᱾ ᱢᱮᱱᱠᱷᱟᱱ ᱚᱱᱟᱜᱮ ᱱᱚᱣᱟ ᱨᱟᱭᱯᱩᱨ ᱫᱷᱟᱨᱮ ᱥᱚᱢᱵᱷᱚᱵᱚᱛᱚ ᱟᱨ ᱚᱱᱟ ᱢᱟᱹᱱ ᱫᱤᱥᱚᱢ ᱨᱮᱦᱚᱸ, ᱚᱸᱰᱮ ᱫᱚ ᱵᱟᱨᱮ ᱤᱛᱟᱹᱫ ᱞᱮᱠᱟᱛᱮ ᱢᱤᱫᱴᱟᱝ ᱞᱟᱜᱟᱜ ᱠᱟᱱᱟ, ᱵᱟ ᱮᱴᱟᱜ ᱡᱤᱱᱤᱥ ᱨᱮᱦᱚᱸ ᱱᱚᱣᱟ ᱮᱠᱨᱩᱯᱛᱟ ᱵᱟᱹᱱᱩᱜ ᱛᱟᱵᱚᱱᱟ᱾ ᱰᱚᱠᱴᱚᱨ ᱱᱟᱜᱩ ᱦᱟᱸᱥᱫᱟ ᱞᱟᱹᱭ ᱫᱟᱲᱮᱭᱟᱜᱼᱟᱭ, ᱡᱮᱢᱚᱱ ᱩᱲᱤᱥᱥᱟ ᱥᱮᱫ, ᱚᱱᱛᱮ ᱨᱮᱫᱚ ᱢᱟᱱᱮ ᱵᱷᱟᱸᱰᱟᱱ ᱞᱟᱦᱟ ᱦᱩᱭᱩᱜᱼᱟ, ᱛᱟᱨᱯᱚᱨᱮ ᱱᱟᱹᱭ ᱛᱮᱠᱚ ᱪᱟᱞᱟᱜᱼᱟ᱾ ᱢᱮᱱᱠᱷᱟᱱ ᱥᱤᱞᱫᱟᱹ ᱫᱤᱥᱚᱢ ᱨᱮᱫᱚ ᱞᱟᱦᱟ ᱱᱟᱹᱭ ᱛᱮ ᱪᱟᱞᱟᱣ ᱠᱟᱛᱮ ᱛᱟᱭᱚᱢ ᱛᱮ ᱵᱷᱟᱸᱰᱟᱱ ᱠᱚ ᱡᱚᱢ ᱮᱫᱟ᱾ ᱱᱚᱜᱼᱚ ᱱᱚᱝᱠᱟᱱᱟᱜ ᱡᱟᱦᱟᱸ ᱢᱟᱱᱮ ᱵᱤᱵᱷᱤᱱᱱᱚᱛᱟ ᱟᱵᱚᱣᱟᱜ ᱢᱮᱱᱟᱜᱼᱟ, ᱱᱮᱯᱟᱞ, ᱵᱟᱝᱞᱟᱫᱮᱥ ᱥᱟᱞᱟᱜ ᱢᱟ ᱥᱟᱺᱜᱤᱧ ᱨᱮᱱᱟᱜ ᱠᱟᱛᱷᱟ, ᱟᱵᱚ ᱱᱚᱣᱟ ᱵᱷᱟᱨᱚᱛ ᱫᱤᱥᱚᱢ ᱨᱮᱱᱟᱜ ᱱᱚᱣᱟ ᱠᱚᱢ ᱥᱮ ᱠᱚᱢ ᱯᱮᱭᱟ ᱥᱴᱮᱴ ᱨᱮ ᱱᱚᱣᱟ ᱠᱚᱫᱚ ᱢᱤᱫ ᱨᱚᱠᱚᱢ ᱟᱵᱚᱣᱟᱜ ᱦᱩᱭ ᱞᱟᱹᱠᱛᱤ ᱠᱟᱱᱟ᱾ ᱛᱟᱦᱞᱮ ᱠᱷᱟᱱ ᱠᱟᱹᱴᱤᱡ ᱠᱟᱹᱴᱤᱡ ᱡᱤᱱᱤᱥ ᱪᱮᱛᱟᱱ ᱨᱮ ᱟᱵᱚᱣᱟᱜ ᱮᱯᱮᱨᱦᱮᱸᱰᱮᱡ ᱵᱟᱝ ᱦᱩᱭᱩᱜᱼᱟ᱾ ᱢᱤᱫᱴᱟᱝ ᱫᱤᱠ ᱫᱚ ᱵᱷᱟᱜᱮᱭᱟ ᱡᱮ ᱵᱷᱟᱸᱰᱟᱱ ᱨᱮ ᱱᱚᱜᱼᱚᱭ ᱜᱚᱲᱚ ᱥᱚᱯᱚᱦᱚᱫ, ᱯᱟᱹᱦᱤᱞ ᱥᱮᱫᱟᱭ ᱫᱚ ᱨᱮᱸᱜᱮᱡ ᱱᱟᱪᱟᱨ ᱦᱚᱲ ᱢᱤᱫ ᱛᱮᱠᱚ ᱵᱷᱟᱸᱰᱟᱱᱚᱜ ᱛᱟᱦᱮᱸᱫ, ᱢᱮᱱᱠᱷᱟᱱ ᱱᱤᱛᱚᱜ ᱫᱚ ᱜᱚᱲᱚ ᱥᱚᱯᱚᱦᱚᱫ ᱦᱮᱡ ᱟᱠᱟᱱᱟ᱾ ᱱᱚᱣᱟ ᱢᱤᱫᱴᱟᱝ ᱵᱷᱟᱜᱮ ᱫᱤᱠ᱾ ᱟᱨ ᱱᱩᱠᱩ ᱢᱟᱢᱚ ᱠᱚ, ᱜᱷᱟᱴ ᱯᱮᱲᱟ ᱟᱨ ᱯᱟᱴ ᱯᱮᱲᱟ, ᱱᱚᱣᱟ ᱫᱚᱧ ᱥᱟᱨᱦᱟᱣᱟ᱾ ᱜᱷᱟᱴ ᱯᱮᱲᱟ ᱟᱨ ᱯᱟᱴ ᱯᱮᱲᱟ ᱫᱚ ᱚᱠᱟ ᱞᱮᱠᱟ? ᱜᱷᱟᱴ ᱯᱮᱲᱟ ᱫᱚ ᱩᱱᱠᱩ ᱠᱚ ᱦᱩᱭᱩᱜᱼᱟ, ᱢᱟᱢᱚ ᱠᱚ, ᱦᱟᱛᱚᱢ ᱠᱚ᱾ ᱦᱟᱱᱮ ᱵᱟᱯᱞᱟ ᱡᱚᱦᱚᱜ ᱡᱟᱦᱟᱸᱭ ᱠᱚᱠᱚ ᱛᱟᱦᱮᱸ ᱠᱟᱱᱟ, ᱢᱟᱢᱚ ᱠᱚ, ᱦᱟᱛᱚᱢ ᱠᱚ, ᱠᱩᱢᱟᱹᱝ ᱠᱚ, ᱱᱩᱜᱼᱩ ᱱᱩᱠᱩ ᱫᱚ ᱦᱩᱭᱩᱜ ᱠᱟᱱᱟ ᱟᱥᱚᱞ ᱜᱷᱟᱴ ᱯᱮᱲᱟ, ᱱᱩᱜᱼᱩ ᱱᱩᱠᱩ ᱜᱮ ᱟᱥᱚᱞ ᱯᱮᱲᱟ, ᱟᱨ ᱵᱟᱹᱠᱤ ᱫᱚ ᱯᱟᱴ ᱯᱮᱲᱟ᱾ ᱦᱮᱸ, ᱱᱚᱣᱟ ᱫᱚ ᱢᱤᱫᱴᱟᱝ ᱵᱷᱟᱜᱮ ᱫᱤᱠ᱾ ᱱᱚᱣᱟ ᱨᱮᱫᱚ ᱨᱤᱠᱚᱱᱥᱴᱨᱟᱠᱥᱚᱱ ᱥᱮ ᱯᱩᱱᱚᱨᱨᱚᱪᱚᱱᱟ ᱨᱮᱱᱟᱜ ᱯᱟᱦᱴᱟ ᱧᱮᱞ ᱧᱟᱢᱚᱜ ᱠᱟᱱᱟ᱾ ᱛᱚ, ᱱᱚᱜᱼᱚ ᱱᱚᱝᱠᱟᱱᱟᱜ ᱧᱮᱞ ᱯᱮ, ᱟᱹᱨᱩ ᱯᱷᱮᱨᱟᱣ ᱫᱚ ᱦᱩᱭᱩᱜ ᱜᱮᱭᱟ, ᱟᱨ ᱟᱹᱨᱩ ᱯᱷᱮᱨᱟᱣ ᱛᱟᱞᱟ ᱛᱮᱜᱮ ᱟᱵᱚ ᱫᱚᱵᱚᱱ ᱞᱟᱦᱟ ᱤᱫᱤᱜᱼᱟ᱾ ᱛᱚ, ᱚᱱᱠᱟ ᱫᱚ ᱵᱟᱝᱵᱚᱱ ᱟᱹᱨᱩᱭᱟ ᱡᱟᱦᱟᱸᱛᱮ ᱟᱵᱚᱣᱟᱜ ᱞᱟᱠᱪᱟᱨ ᱨᱮ, ᱞᱟᱠᱪᱟᱨ ᱟᱵᱚᱣᱟᱜ ᱤᱭᱟᱹᱜ ᱛᱟᱵᱚᱱᱟ, ᱱᱚᱥᱴᱚᱜ ᱛᱟᱵᱚᱱᱟ, ᱮᱵᱚᱞᱤᱥᱚᱜ ᱛᱟᱵᱚᱱᱟ, ᱚᱱᱠᱟ᱾ ᱛᱚ, ᱚᱱᱟᱛᱮ ᱛᱚ ᱱᱚᱣᱟ ᱪᱮᱛᱟᱱ ᱟᱵᱚ ᱫᱷᱮᱭᱟᱱ ᱮᱢ ᱞᱟᱹᱠᱛᱤ ᱠᱟᱱᱟ᱾ ᱟᱨ ᱱᱚᱣᱟ ᱨᱮᱱᱟᱜ ᱥᱚᱞᱩᱥᱚᱱ ᱞᱮᱠᱟ ᱛᱮᱫᱚ ᱡᱮ ᱱᱚᱜᱼᱚᱭ ᱢᱤᱫᱴᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱢᱮᱱᱟᱜᱼᱟ, ᱱᱩᱜᱼᱩ ᱱᱩᱠᱩ ᱠᱚ ᱠᱟᱹᱢᱤ ᱫᱟᱲᱮ ᱠᱮᱭᱟ᱾ ᱵᱷᱟᱨᱚᱛ ᱡᱟᱠᱟᱛ, ᱢᱟᱱᱮ ᱥᱟᱨᱟ ᱵᱷᱟᱨᱚᱛ ᱨᱮ ᱡᱟᱦᱟᱸ ᱛᱤᱱᱟᱹᱜ ᱥᱴᱮᱴ ᱨᱮ ᱟᱵᱚ ᱥᱟᱱᱛᱟᱲ ᱢᱮᱱᱟᱜ ᱵᱚᱱᱟ, ᱩᱱᱠᱩ ᱡᱟᱦᱟᱸ ᱟᱹᱨᱤᱪᱟᱹᱞᱤ ᱠᱚ ᱛᱚᱞᱟ, ᱚᱱᱟ ᱡᱚᱛᱚ ᱢᱟᱹᱡᱷᱤ ᱴᱷᱮᱱ ᱮᱢ ᱦᱩᱭᱩᱜᱼᱟ᱾ ᱟᱨ ᱚᱱᱠᱟᱜᱮ 3 ᱴᱟᱠᱟ ᱨᱮᱱᱟᱜ ᱪᱮᱫ ᱜᱚᱱᱚᱝ, 5 ᱴᱟᱠᱟ ᱨᱮᱱᱟᱜ ᱪᱮᱫ ᱜᱚᱱᱚᱝ, 7 ᱴᱟᱠᱟ ᱨᱮᱱᱟᱜ ᱪᱮᱫ ᱜᱚᱱᱚᱝ, ᱱᱚᱝᱠᱟ ᱛᱟᱦᱮᱱᱟ᱾ ᱚᱱᱠᱟ ᱢᱟ 12 ᱴᱟᱠᱟ ᱦᱚᱸ ᱢᱮᱱᱟᱜ ᱛᱟᱵᱚᱱᱟ᱾ ᱚᱱᱟᱛᱮ ᱛᱟᱦᱞᱮ ᱱᱚᱣᱟ ᱠᱚᱫᱚ ᱠᱤᱱᱛᱩ ᱱᱚᱣᱟ ᱨᱮᱦᱚᱸ ᱱᱤᱛᱚᱜ ᱜᱮᱵᱚᱱ ᱧᱮᱞ ᱮᱫᱟ, ᱯᱨᱟᱫᱮᱥᱤᱠ ᱮᱨᱤᱭᱟ ᱵᱷᱤᱛᱛᱤᱠ ᱟᱠᱚᱣᱟᱜ ᱜᱮ ᱪᱟᱞᱟᱜ ᱠᱟᱱᱟ, ᱟᱵᱚ ᱵᱟᱝᱵᱚᱱ ᱞᱟᱦᱟ ᱫᱟᱲᱮᱭᱟᱜ ᱠᱟᱱᱟ᱾ ᱛᱚ ᱱᱚᱣᱟ ᱠᱚᱨᱮ ᱟᱵᱚ ᱞᱟᱦᱟ ᱦᱩᱭᱩᱜ ᱛᱟᱵᱚᱱᱟ᱾ ᱡᱟᱦᱟᱸ ᱠᱟᱛᱷᱟ ᱫᱚ ᱢᱤᱫ ᱜᱷᱟᱹᱲᱤ ᱞᱟᱦᱟ ᱛᱮᱜᱮ ᱡᱳᱛᱤᱱᱫᱨᱚᱱᱟᱛᱷ ᱵᱮᱥᱨᱟᱭ ᱞᱟᱹᱭᱮᱫ ᱛᱟᱦᱮᱸᱫ, ᱱᱚᱜᱼᱚ ᱱᱚᱝᱠᱟᱱᱟᱜ᱾ ᱛᱚ ᱱᱚᱣᱟ ᱫᱚ ᱚᱞᱚᱜ ᱯᱟᱲᱦᱟᱣ ᱦᱚᱲ᱾ ᱟᱨ ᱢᱤᱫᱴᱟᱝ ᱠᱟᱛᱷᱟ, ᱚᱱᱟ ᱫᱚ ᱦᱚᱞᱟ ᱥᱩᱥᱤᱞ ᱦᱟᱸᱥᱫᱟ ᱦᱚᱸᱭ ᱞᱟᱹᱭᱮᱫ ᱛᱟᱦᱮᱸ ᱠᱟᱱᱟ, ᱰᱚᱠᱴᱚᱨ ᱥᱩᱥᱤᱞ ᱦᱟᱸᱥᱫᱟ, ᱡᱮ ᱡᱟᱦᱟᱸ ᱵᱚᱱ ᱜᱚᱵᱮᱥᱚᱱᱟᱭᱮᱫᱟ, ᱚᱱᱟ ᱫᱚ ᱮᱠᱫᱚᱢ ᱱᱤᱯᱷᱩᱴ ᱦᱩᱭᱩᱜ ᱢᱟ, ᱚᱱᱟ ᱨᱮᱦᱮᱫ ᱨᱮ ᱵᱚᱞᱚᱱ ᱢᱟ, ᱡᱟᱛᱮ ᱮᱴᱟᱜ ᱦᱚᱲ ᱚᱱᱟ ᱜᱚᱵᱮᱥᱚᱱᱟ ᱠᱟᱛᱮ ᱟᱞᱚ ᱠᱚ ᱚᱴᱟᱝ ᱜᱚᱫ ᱠᱟᱜ ᱢᱟ᱾ ᱦᱮᱸ, ᱛᱚ ᱚᱱᱠᱟ ᱜᱮ ᱟᱵᱚᱣᱟᱜ ᱠᱟᱹᱢᱤ ᱟᱵᱚ ᱛᱮᱜᱮ ᱱᱟᱜᱟᱢ ᱛᱚᱞ ᱦᱩᱭᱩᱜ ᱛᱟᱵᱚᱱᱟ, ᱟᱵᱚ ᱛᱮᱜᱮ ᱥᱟᱱᱟᱢᱟᱜ ᱞᱟᱦᱟᱱᱛᱤ ᱦᱩᱭᱩᱜ ᱛᱟᱵᱚᱱᱟ᱾ ᱚᱱᱟᱛᱮ ᱯᱚᱨᱚᱢᱯᱚᱨᱟ ᱨᱮᱫᱚ ᱱᱤᱭᱟᱹᱧ ᱢᱮᱱᱟ, ᱤᱱᱟᱹ ᱠᱟᱛᱷᱟ ᱢᱮᱱ ᱠᱟᱛᱮ ᱜᱤᱧ ᱢᱩᱪᱟᱹᱫᱟ, ᱡᱮ ᱥᱚᱨᱚᱛ ᱪᱚᱱᱫᱨᱚ ᱪᱚᱴᱴᱳᱯᱟᱫᱽᱫᱷᱟᱭ ᱞᱟᱹᱭ ᱠᱟᱫᱟᱭ ᱡᱮ ᱥᱟᱶᱛᱟ ᱨᱮᱱᱟᱜ ᱟᱹᱨᱤᱪᱟᱹᱞᱤ ᱫᱚ ᱡᱟᱦᱟᱸ ᱛᱤᱱᱟᱹᱜ ᱵᱟᱹᱲᱤᱡ ᱨᱮᱦᱚᱸ ᱛᱚ ᱢᱟᱱᱟᱣ ᱵᱟᱛᱟᱣ ᱛᱮᱜᱮ ᱦᱩᱭᱩᱜᱼᱟ᱾ शरत चंद्र चट्टोपाध्याय ने कहा है कि समाज का जो परंपरा है, वो जितना भी बुरा हो, जितना भी खराब हो, उसको मान के चलना है। परंपरा का क्या मतलब होता है? What is tradition? विरासत में मिलने वाला चीज ही परंपरा है। हमारा पूर्वजों ने जो दिया, नेक्स्ट पीढ़ी को जो दिया, वही परंपरा है। जैसे पूजा पाठ करते हैं, ऐसे शादी ब्याह करते हैं, ऐसे जो नियम जो है, वही परंपरा है। तो वही परंपरा को जीवित रखना है, ᱵᱟᱧᱪᱟᱣ ᱦᱩᱭᱩᱜ ᱛᱟᱵᱚᱱᱟ᱾ ᱟᱨ ᱡᱟᱦᱟᱸ ᱞᱟᱦᱟᱱᱛᱤ ᱨᱮ ᱡᱟᱦᱟᱸ ᱯᱚᱨᱚᱢᱯᱚᱨᱟ ᱵᱟᱫᱷᱟᱭ ᱮᱢ ᱮᱫᱟ, ᱚᱱᱟ ᱠᱚᱫᱚ ᱚᱱᱠᱟ ᱟᱵᱚ ᱵᱚᱱ ᱯᱩᱱᱚᱨᱨᱚᱪᱚᱱᱟ ᱫᱟᱲᱮᱭᱟᱜᱼᱟ᱾ ᱱᱚᱣᱟ ᱥᱟᱞᱟᱜ ᱫᱚ ᱡᱟᱦᱟᱸ ᱫᱤᱢᱚᱛ ᱫᱚ ᱵᱟᱹᱱᱩᱜᱼᱟ᱾ ᱪᱮᱫᱟᱜ ᱥᱮ ᱢᱤᱫᱴᱟᱝ ᱦᱚᱲᱟᱜ ᱥᱮ ᱢᱤᱫᱴᱟᱝ ᱡᱟᱹᱛᱤ ᱥᱚᱢᱩᱫᱟᱭ ᱨᱮᱱᱟᱜ ᱟᱭᱰᱮᱱᱴᱤᱯᱷᱤᱠᱮᱥᱚᱱ ᱞᱟᱹᱜᱤᱫ ᱫᱚ ᱢᱩᱞ ᱯᱩᱱᱭᱟ ᱡᱤᱱᱤᱥ ᱞᱟᱜᱟᱜ ᱠᱟᱱᱟ: ᱵᱷᱟᱥᱟ, ᱥᱚᱝᱥᱠᱨᱤᱛᱤ, ᱥᱟᱦᱤᱛᱛᱚ, ᱢᱟᱱᱮ ᱥᱚᱢᱟᱡᱽ ᱟᱨ ᱱᱚᱣᱟ ᱟᱵᱚᱣᱟᱜ ᱡᱟᱦᱟᱸ ᱨᱤᱞᱤᱡᱤᱭᱚᱱ, ᱛᱚ ᱱᱚᱜᱼᱚ ᱱᱚᱣᱟ ᱠᱚ᱾ ᱛᱚ ᱱᱤᱭᱟᱹ ᱠᱟᱛᱷᱟ ᱠᱚᱜᱮ ᱢᱮᱱ ᱠᱟᱛᱮ ᱤᱧ ᱢᱩᱪᱟᱹᱫᱟ ᱡᱮ ᱟᱹᱰᱤ ᱱᱟᱯᱟᱭ ᱦᱩᱭ ᱠᱟᱱᱟ ᱟᱵᱚᱣᱟᱜ ᱵᱟᱨᱥᱤᱧ ᱨᱮᱱᱟᱜ ᱱᱚᱣᱟ ᱥᱮᱢᱤᱱᱟᱨ᱾ ᱠᱷᱟᱹᱞᱤ ᱦᱚᱞᱟ ᱠᱟᱹᱴᱤᱡ ᱴᱟᱭᱤᱢ ᱯᱚᱞᱚᱢ ᱮᱱᱟ ᱚᱱᱞᱟᱭᱤᱱ ᱨᱮ, ᱟᱵᱚᱭᱤᱡ ᱢᱮᱥᱣᱟ ᱠᱟᱢᱟᱞ ᱟᱨ ᱚᱠᱚᱭ ᱛᱟᱦᱮᱸ ᱠᱟᱱᱟᱭ ᱟᱵᱚᱭᱤᱡ ᱟᱞᱵᱟᱨᱴ ᱥᱚᱨᱮᱱ, ᱠᱟᱹᱴᱤᱡ ᱥᱚᱢᱚᱭ ᱵᱟᱹᱲᱛᱤ ᱠᱤᱱ ᱦᱟᱛᱟᱣ ᱠᱮᱫ ᱛᱮ ᱴᱟᱭᱤᱢᱞᱤ ᱵᱟᱝᱵᱚᱱ ᱫᱟᱲᱮ ᱟᱠᱟᱫᱟ᱾ ᱮᱱᱛᱮ ᱨᱮᱦᱚᱸ ᱯᱨᱳᱜᱨᱟᱢ ᱫᱚ ᱟᱹᱰᱤ ᱱᱟᱯᱟᱭ ᱦᱩᱭ ᱠᱟᱱᱟ, ᱯᱨᱳᱜᱨᱟᱢ ᱦᱩᱭ ᱤᱫᱤᱜᱼᱟ᱾ ᱟᱨ ᱱᱚᱜᱼᱚ ᱱᱚᱣᱟ ᱠᱚ ᱞᱟᱦᱟᱱᱛᱤ ᱞᱟᱹᱜᱤᱫ ᱡᱮᱢᱚᱱ ᱵᱟᱨᱭᱟ ᱡᱤᱱᱤᱥ ᱤᱧ ᱞᱟᱹᱭ ᱠᱮᱫᱟ, ᱚᱱᱟᱨᱮ ᱴᱟᱨᱢᱤᱱᱳᱞᱚᱡᱤ ᱳᱣᱟᱨᱠᱥᱚᱯ ᱨᱮᱱᱟᱜ ᱟᱹᱰᱤ ᱡᱳᱨ ᱜᱩᱨᱩᱛᱛᱚ ᱢᱮᱱᱟᱜᱼᱟ᱾ ᱚᱱᱟ ᱴᱟᱨᱢᱤᱱᱳᱞᱚᱡᱤ ᱳᱣᱟᱨᱠᱥᱚᱯ ᱵᱟᱝᱠᱷᱟᱱ ᱱᱚᱜᱼᱚᱭ ᱟᱵᱚᱣᱟᱜ ᱡᱟᱦᱟᱸ ᱥᱚᱵᱫᱚ ᱠᱚ ᱢᱮᱱᱟᱜ ᱛᱟᱵᱚᱱᱟ, ᱚᱱᱟ ᱥᱚᱵᱫᱚ ᱠᱚ ᱡᱚᱛᱷᱟᱛ ᱞᱮᱠᱟᱛᱮ ᱚᱠᱟ ᱫᱚ ᱢᱩᱞ ᱥᱚᱵᱫᱚ, ᱚᱠᱟ ᱫᱚ ᱮᱴᱟᱜᱟᱜ ᱠᱚ ᱯᱚᱨᱭᱟᱭᱵᱟᱪᱤ ᱥᱚᱵᱫᱚ ᱛᱟᱦᱮᱱᱟ, ᱥᱤᱱᱳᱱᱤᱢ ᱠᱚ ᱛᱟᱦᱮᱱᱟ, ᱚᱱᱟ ᱫᱚ ᱚᱱᱟ ᱨᱮᱜᱮ ᱴᱷᱤᱠ ᱴᱷᱟᱠ ᱫᱟᱲᱮᱭᱟᱜ ᱛᱟᱵᱚᱱᱟ᱾ ᱡᱟᱦᱟᱸ ᱞᱮᱠᱟ ᱦᱤᱱᱫᱤ ᱥᱟᱦᱤᱛᱛᱚ ᱠᱚᱠᱚ ᱠᱚᱨᱟᱣ ᱞᱮᱫᱟ, ᱵᱟᱝᱞᱟ ᱥᱟᱦᱤᱛᱛᱚ ᱠᱚᱠᱚ ᱠᱚᱨᱟᱣ ᱠᱟᱫᱟ, ᱚᱱᱟ ᱠᱚ ᱫᱤᱥᱟᱹ ᱠᱟᱛᱮ ᱢᱟ ᱛᱚᱵᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱟᱨ ᱢᱩᱪᱟᱹᱫ ᱨᱮ ᱛᱷᱩᱢ ᱮ ᱪᱟᱞᱟ ᱰᱚᱠᱴᱚᱨ ᱫᱩᱞᱤ ᱦᱮᱢᱵᱨᱚᱢ, ᱥᱟᱶᱛᱮ ᱞᱟᱹᱭ ᱛᱚᱨᱟᱭ ᱢᱟᱭ ᱚᱠᱟ ᱞᱮᱠᱟ ᱟᱵᱚᱣᱟᱜ ᱱᱚᱣᱟ ᱦᱩᱭᱱᱟ᱾ इसी शब्दों के साथ मैं आप लोग को पुनः मैं धन्यवाद देता हूँ और आमंत्रित करता हूँ डॉक्टर दुली हेम्ब्रम को कि वे भी अपना विचार शेयर करें और साथ ही साथ धन्यवाद ज्ञापन करें। जोहार।